ᱛᱚ ᱱᱤᱛᱚᱜ ᱵᱟᱡᱟᱜ ᱠᱟᱱᱟ 4 ᱟᱨ ᱚᱲᱟᱜ ᱨᱮ ᱢᱤᱱᱟᱹᱧᱟ᱾ ᱡᱟᱥᱴ ᱱᱤᱛᱚᱜ ᱜᱮ ᱡᱟᱥᱴ ᱛᱩᱯᱩ ᱵᱟᱲᱟ ᱠᱟᱛᱮᱫ ᱠᱨᱤᱠᱮᱴ ᱟᱹᱰᱤ ᱡᱟᱹᱥᱛᱤ ᱞᱮ ᱠᱷᱮᱞᱮᱫ ᱛᱟᱦᱮᱱᱟ᱾ ᱤᱧᱤᱧ ᱞᱟᱹᱭ ᱟᱠᱟᱫ ᱛᱟᱦᱮᱱᱟ, ᱟᱹᱰᱤ ᱦᱚᱲ ᱯᱮ ᱢᱚᱱᱮᱭᱟ ᱠᱤ ᱦᱟᱸᱜ ᱱᱩᱭ ᱤᱥᱛᱤᱯᱷᱟᱭ ᱦᱟᱛᱟᱣ ᱞᱮᱫ ᱛᱟᱦᱮᱱᱟ᱾ ᱤᱥᱛᱤᱯᱷᱟ ᱫᱚ ᱵᱟᱝ ᱠᱟᱱᱟ, ᱚᱱᱟ ᱫᱚ ᱞᱤᱠᱷᱤᱛ ᱠᱟᱱᱟ ᱠᱤ ᱤᱧ ᱵᱞᱚᱜ ᱤᱧ ᱠᱚᱨᱟᱣᱟ, ᱤᱱᱟᱹ ᱯᱚᱨᱮ ᱜᱮ ᱠᱨᱤᱠᱮᱴ ᱤᱧ ᱠᱷᱮᱞᱟ᱾ ᱥᱮ ᱤᱧᱟᱹᱜ ᱚᱱᱟ ᱫᱤᱱ ᱨᱮᱭᱟᱜ ᱵᱞᱚᱜ ᱫᱚ ᱚᱞᱨᱮᱰᱤ ᱛᱮᱦᱮᱧ ᱟᱲᱟᱜ ᱠᱮᱫ ᱜᱮᱭᱟ, ᱧᱮᱞ ᱠᱮᱜᱼᱟ ᱯᱮ ᱵᱚᱞᱮ ᱯᱩᱴᱠᱟᱹ ᱦᱟᱞᱟᱝ ᱣᱟᱞᱟ ᱵᱞᱚᱜ ᱫᱚ᱾ ᱛᱚ ᱪᱮᱫ ᱦᱚᱸ ᱵᱟᱝ ᱜᱮ, ᱤᱧ ᱵᱩᱰᱷᱤ ᱠᱷᱟᱱᱴᱟᱲᱤᱧ ᱤᱫᱤ ᱦᱚᱴᱚ ᱟᱭᱟ ᱠᱟᱹᱡ᱾ ᱪᱤᱠᱟᱹᱛᱮ ᱵᱟᱲᱟᱭ ᱜᱮᱭᱟ ᱯᱮ, ᱤᱧ ᱱᱤᱛᱚᱜ ᱢᱟᱢᱚ ᱚᱲᱟᱜ ᱨᱮ ᱢᱤᱱᱟᱹᱧᱟ ᱟᱨ 3-4 ᱫᱤᱱ ᱫᱷᱟᱹᱨᱤᱡ ᱱᱚᱰᱮ ᱜᱤᱧ ᱛᱟᱦᱮᱱᱟ, ᱡᱚᱵ ᱛᱚᱠ ᱥᱤᱢᱟ ᱵᱟᱭ ᱦᱤᱡᱩᱜ ᱠᱟᱱᱟ᱾ ᱟᱨ ᱪᱚᱞᱚ ᱛᱚ ᱯᱷᱤᱨ ᱛᱮᱦᱮᱧᱟᱜ ᱜᱩᱨᱩᱵᱟᱨ ᱦᱟᱴ, ᱜᱩᱨᱩᱵᱟᱨ ᱦᱟᱴᱤᱧ ᱫᱟᱬᱟ ᱟᱹᱜᱩ ᱦᱚᱪᱚ ᱯᱮ ᱛᱟᱵᱚᱱᱟ᱾ ᱪᱟᱵᱤ ᱚᱠᱟᱨᱮ ᱢᱮᱱᱟᱜᱼᱟ? ᱜᱟᱹᱰᱤ ᱪᱟᱵᱤ ᱱᱚᱰᱮ ᱦᱚᱸ ᱵᱟᱹᱪᱩᱜᱼᱟ, ᱱᱚᱛᱮ ᱨᱮ ᱛᱟᱦᱮᱸ ᱫᱟᱲᱮᱭᱟᱜᱼᱟ᱾ ᱩᱱᱤ ᱵᱤᱴᱤᱭᱟᱜ ᱞᱟᱹᱰᱩ, ᱜᱟᱹᱰᱤ ᱪᱟᱵᱤ ᱫᱚ ᱥᱮ ᱜᱟᱹᱰᱤ ᱨᱮᱜᱮ ᱢᱮᱱᱟᱜᱼᱟ᱾ ᱱᱚᱰᱮ ᱛᱤᱱᱟᱹᱜ ᱰᱷᱮᱨᱟ? ᱚᱸᱰᱮ ᱫᱚ ᱟᱹᱰᱤ ᱥᱮᱬᱟ ᱡᱷᱚᱞᱟᱢ ᱧᱟᱢ ᱟᱠᱟᱫ ᱫᱚ᱾ ᱟᱨ ᱢᱤᱫᱴᱟᱝ ᱫᱚ ᱥᱮᱭᱟ ᱜᱮᱭᱟ᱾ ᱚ, ᱱᱚᱣᱟ ᱫᱚ ᱫᱚᱢᱮ ᱦᱮᱸᱫᱮ ᱜᱮ ᱢᱮᱱᱟᱜ ᱫᱚ᱾ ᱦᱮᱸ, ᱚᱱᱟᱴᱟᱜ ᱜᱮ ᱟᱹᱜᱩᱭ ᱢᱮ ᱛᱟᱦᱞᱮ᱾ ᱡᱟᱦᱟᱸ ᱛᱤᱱᱟᱹᱜ ᱤᱧ ᱴᱷᱤᱠᱟᱹᱭᱮᱫᱟ, ᱱᱚᱰᱮ ᱜᱮ ᱵᱳᱫᱷᱚᱭ ᱪᱟᱵᱤᱧ ᱵᱟᱹᱜᱤ ᱦᱚᱴᱚ ᱟᱠᱟᱫᱼᱟ᱾ ᱦᱳᱭ, ᱱᱚᱰᱮ ᱜᱮ ᱢᱮᱱᱟᱜᱼᱟ᱾ ᱵᱟᱥ, ᱵᱟᱥ, ᱦᱚᱸ, ᱵᱷᱟᱹᱜᱤ ᱠᱟᱜ ᱟᱢ᱾ ᱱᱚᱣᱟ ᱫᱚ ᱪᱮᱫ ᱞᱚᱜᱚᱱ ᱫᱷᱟᱨᱟ ᱡᱚᱢ ᱢᱮ ᱜᱟᱢ᱾ ᱚᱱᱟ ᱫᱚ ᱧᱮᱞ ᱪᱩᱱᱤ ᱛᱟᱢ, ᱵᱚᱰᱤ ᱵᱤᱞᱰᱟᱨ ᱠᱟᱱ ᱛᱟᱢ᱾ ᱛᱤᱱᱟᱹᱜ ᱠᱟᱛᱮᱢ ᱟᱹᱠᱷᱨᱤᱧ ᱮᱫᱟ? ᱛᱤᱱᱟᱹᱜ ᱠᱟᱛᱮ ᱢᱤᱫᱴᱟᱝ ᱦᱟᱛᱟᱣ ᱠᱮᱭᱟ ᱦᱩᱱᱟᱹᱝ ᱤᱱᱟᱹᱠᱷᱟᱱ? ᱤᱱᱟᱹ ᱜᱮ ᱥᱟᱢᱟᱜ ᱞᱤᱧᱟ ᱦᱟᱲᱟᱢ᱾ ᱞᱟᱹᱭᱟ ᱠᱤ ᱚᱱᱟ ᱫᱚ ᱥᱮᱭᱟ ᱥᱮᱭᱟ ᱧᱚᱜ ᱜᱮᱭᱟ᱾ ᱦᱮᱸ? ᱤᱧ ᱫᱚ ᱟᱫᱚ ᱚᱲᱟᱜ ᱤᱧ ᱨᱩᱣᱟᱹᱲ ᱛᱮ ᱱᱤᱛᱚᱜ᱾ ᱟᱡ ᱜᱮ, ᱤᱧ ᱫᱚ ᱵᱟᱹᱧ ᱨᱩᱣᱟᱹᱲᱟ ᱱᱤᱛᱚᱜ ᱫᱚ᱾ ᱯᱷᱳᱱ ᱢᱮ, ᱯᱷᱳᱱ ᱢᱮ, ᱢᱮᱛᱟᱭ ᱢᱮ, ᱟᱹᱜᱩ ᱛᱚᱨᱟᱭ ᱢᱮ᱾ ᱦᱳᱭ, ᱚᱸᱰᱮ ᱞᱟᱴᱷᱟ ᱠᱟᱛᱮ᱾ ᱢᱟᱢᱟ, ᱩᱰᱩᱠ ᱢᱮ ᱞᱮ᱾ ᱥᱟᱨᱟ ᱜᱷᱟᱹᱲᱤᱡ ᱭᱟ ᱯᱷᱳᱱ ᱦᱤᱡᱩᱜ ᱛᱟᱢ ᱫᱚᱭᱟ, ᱦᱮᱸ? ᱤᱧᱟᱹᱜ ᱫᱚ ᱵᱟᱝᱟ᱾ ᱩᱰᱩᱠ ᱢᱮ᱾ ᱡᱩᱫᱤ ᱵᱟᱢ ᱧᱟᱢᱟ, ᱟᱢ ᱠᱷᱚᱨᱪᱟ ᱦᱩᱭᱩᱜ ᱛᱟᱢᱟ᱾ ᱡᱩᱫᱤᱢ ᱧᱟᱢᱟ, ᱡᱟᱦᱟᱸ ᱛᱤᱱᱟᱹᱜ ᱮᱢ ᱡᱚᱢ ᱫᱟᱲᱮᱭᱟᱜᱼᱟ ᱤᱧᱟᱹᱜ᱾ ᱧᱮᱞ ᱢᱮ, ᱤᱧ ᱟᱢ ᱵᱚᱨᱥᱟᱧ ᱦᱮᱡ ᱟᱠᱟᱱᱟ, ᱟᱨ ᱱᱩᱭ ᱵᱚᱨᱥᱟ ᱦᱮᱡ ᱟᱠᱟᱱᱟ᱾ ᱢᱟᱭᱟ, ᱞᱟᱹᱭ ᱢᱮ ᱟᱨ ᱱᱩᱭ ᱴᱷᱮᱱ ᱦᱚᱸ ᱯᱩᱭᱥᱟᱹ ᱵᱟᱹᱱᱩᱜᱼᱟ᱾ ᱪᱮᱫ ᱞᱮ ᱪᱤᱠᱟᱹᱭᱟ ᱱᱤᱛᱚᱜ? ᱢᱟ, ᱢᱟ, ᱞᱚᱜᱚᱱ, ᱞᱚᱜᱚᱱ, ᱯᱟᱨᱥ ᱩᱰᱩᱠ, ᱩᱰᱩᱠ ᱛᱟᱢ, ᱩᱰᱩᱠ ᱛᱟᱢ, ᱦᱳᱭ ᱞᱟᱹᱭ ᱠᱟᱜ, ᱦᱳᱭ ᱞᱟᱹᱭ ᱠᱟᱜ, ᱟᱢ ᱩᱰᱩᱠ ᱛᱟᱢ᱾ ᱦᱮᱸ, ᱢᱟ᱾ ᱪᱮᱫ ᱞᱮᱠᱟ ᱠᱚ ᱞᱟᱜᱟᱜ? ᱚᱱᱠᱟᱱ ᱠᱟᱛᱷᱟ ᱜᱮ ᱵᱟᱝ ᱦᱩᱭᱩᱜᱼᱟ ᱡᱮ ᱟᱢᱟᱜ ᱴᱷᱮᱱ, ᱟᱢᱟᱜ ᱯᱟᱨᱥ ᱨᱮ ᱯᱩᱭᱥᱟᱹ ᱵᱟᱝ ᱛᱟᱦᱮᱱᱟ ᱢᱮᱱᱛᱮ᱾ ᱪᱮᱫᱟᱜ ᱡᱮ ᱚᱱᱠᱟ ᱞᱟᱡᱟᱣ ᱯᱟᱲᱟ ᱠᱟᱛᱷᱟᱢ ᱞᱟᱹᱭᱟ? ᱛᱤᱱᱟᱹᱜ ᱛᱮ, ᱛᱤᱱᱟᱹᱜ ᱛᱮ? 180᱾ ᱚᱠᱚᱭᱴᱟᱜ? ᱠᱤᱞᱳ᱾ ᱵᱟᱱᱟᱨ? ᱵᱟᱱᱟᱨ ᱫᱚ ᱵᱟᱝ, ᱱᱩᱠᱩ ᱦᱟᱹᱱᱤᱴᱟᱜ ᱥᱮᱬᱟ ᱥᱮ? ᱥᱮᱬᱟᱴᱟᱜ, ᱦᱮᱸ᱾ ᱱᱩᱠᱩ ᱫᱚ ᱛᱤᱱᱟᱹᱜ ᱛᱮ ᱵᱤᱱ ᱞᱟᱹᱭᱟ? ᱦᱮᱸ᱾ ᱦᱟᱴ ᱨᱮ ᱵᱷᱟᱹᱜᱤ ᱟᱪᱪᱷᱟ ᱠᱷᱟᱥᱟ ᱵᱷᱤᱲ ᱢᱮᱱᱟᱜ ᱜᱮᱭᱟ᱾ ᱟᱞᱮ ᱱᱚᱛᱮ ᱨᱮ ᱡᱚᱴᱟᱣ ᱠᱟᱱᱟ ᱱᱩᱭ ᱫᱟᱫᱟ ᱦᱚᱲ ᱠᱟᱱᱟᱭ ᱢᱤᱫᱴᱟᱝ, ᱟᱨ ᱡᱚᱛᱚ ᱠᱷᱚᱱ ᱢᱟᱨᱟᱝ ᱫᱟᱫᱟ ᱠᱟᱱ ᱛᱟᱞᱮᱭᱟ ᱱᱚᱛᱮ ᱨᱮ ᱢᱮᱱᱟᱭᱟ᱾ ᱦᱮᱸ, ᱡᱚᱦᱟᱨ ᱜᱮ ᱠᱚᱲᱟ ᱠᱚ ᱟᱨ ᱠᱩᱲᱤ ᱠᱚᱦᱚᱸ᱾ ᱟᱹᱰᱤ ᱜᱟᱱ ᱞᱮ ᱦᱟᱛᱟᱣ ᱞᱟᱹᱜᱤᱫᱼᱟ ᱡᱚᱱᱰᱨᱟ, ᱡᱚᱱᱰᱨᱟ ᱱᱤᱭᱟᱹ ᱜᱷᱟᱹᱲᱤᱡ ᱟᱹᱰᱤ ᱥᱤᱵᱤᱞ ᱠᱟᱱᱟ᱾ ᱦᱳᱭ, ᱡᱚᱱᱰᱨᱟ ᱟᱹᱰᱤ ᱡᱳᱨ ᱠᱚ ᱟᱹᱠᱷᱨᱤᱧ ᱮᱫᱟ ᱱᱚᱛᱮ ᱨᱮᱫᱚ ᱛᱮᱦᱮᱧ ᱦᱟᱴ ᱨᱮ᱾ ᱡᱚᱛᱚ ᱠᱷᱚᱱ ᱥᱚᱥᱛᱟ ᱫᱚ ᱨᱚᱦᱚᱲ ᱦᱟᱹᱠᱩ᱾ ᱛᱤᱱᱟᱹᱜ ᱠᱟᱛᱮ? 5 ᱴᱟᱠᱟ ᱥᱮ ᱛᱤᱱᱟᱹᱜ ᱠᱟᱛᱮ ᱠᱤᱞᱳ᱾ ᱥᱟᱹᱨᱤ ᱥᱮ? ᱦᱳᱭᱟ᱾ ᱥᱟᱹᱨᱤ, ᱥᱟᱹᱨᱤ᱾ ᱡᱟᱦᱟᱸ ᱜᱮᱯᱮ ᱡᱚᱢ ᱥᱟᱱᱟᱭᱮᱫ ᱯᱮ ᱠᱷᱟᱱ ᱱᱚᱰᱮ ᱦᱤᱡᱩᱜ ᱯᱮ, ᱤᱫᱤ ᱠᱚᱯᱮ᱾ ᱴᱷᱤᱠ, ᱴᱷᱤᱠ᱾ ᱟᱨ ᱧᱮᱞ ᱜᱮ ᱟᱨ ᱪᱮᱫ ᱠᱚ ᱪᱤᱠᱟᱹ ᱵᱟᱲᱟᱭᱮᱫᱟ ᱦᱟᱸᱜ᱾ ᱛᱮᱦᱮᱧ ᱱᱩᱭ ᱫᱚ ᱥᱯᱚᱱᱥᱚᱨ ᱠᱟᱱ ᱛᱟᱞᱮᱭᱟ ᱦᱟᱸᱜ᱾ ᱚᱸᱰᱮ ᱠᱷᱚᱨᱪᱟᱭ ᱛᱟᱢ ᱥᱮ? ᱦᱳᱭᱟ, ᱠᱷᱚᱨᱪᱟᱭ ᱛᱟᱵᱚᱱᱟᱹᱧ ᱯᱩᱨᱟᱹ᱾ ᱴᱷᱤᱠ, ᱴᱷᱤᱠ, ᱴᱷᱤᱠ᱾ ᱠᱷᱚᱨᱪᱟᱭ ᱛᱟᱵᱚᱱᱟᱹᱧ᱾ ᱱᱩᱜᱼᱩ ᱱᱩᱭ ᱟᱞᱮᱭᱤᱡ ᱵᱟᱹᱭᱪᱟᱹ ᱢᱮᱱᱟᱭ ᱛᱟᱞᱮᱭᱟ᱾ ᱤᱧ ᱢᱤᱱᱟᱹᱧ ᱜᱮᱭᱟ ᱠᱷᱚᱨᱪᱟ᱾ ᱢᱮᱱᱟᱭ ᱛᱟᱞᱮᱭᱟ ᱱᱩᱜᱼᱩ ᱱᱩᱭ ᱟᱥᱚᱞ ᱦᱤᱨᱳ᱾ Day 3. ᱛᱚ ᱛᱮᱦᱮᱧᱟᱜ ᱯᱨᱳᱜᱨᱟᱢ ᱫᱚ ᱱᱚᱝᱠᱟᱱᱟ ᱠᱤ ᱛᱤᱥ ᱦᱚᱸ ᱦᱚᱲ ᱛᱤᱥ ᱦᱚᱸ ᱵᱟᱹᱧ ᱡᱩᱞᱩᱯ ᱟᱠᱟᱫ ᱠᱚᱣᱟ, ᱞᱮᱠᱤᱱ ᱛᱮᱦᱮᱧ ᱫᱚ ᱢᱤᱫᱴᱟᱝ ᱦᱚᱲ, ᱢᱤᱫᱴᱟᱝ ᱵᱚᱭᱦᱟ ᱦᱚᱲ ᱠᱟᱱᱟ, ᱩᱱᱤ ᱜᱮᱧ ᱡᱩᱞᱩᱯᱮ ᱞᱟᱹᱜᱤᱫᱼᱟ᱾ ᱛᱚ ᱡᱩᱞᱩᱯ ᱫᱚ ᱵᱟᱝ ᱜᱮ, ᱴᱨᱤᱢᱟᱨ ᱛᱮᱜᱮ ᱡᱩᱞᱩᱯᱮ ᱞᱟᱹᱜᱤᱫᱼᱟ᱾ ᱟᱨ ᱟᱱᱚᱠᱷᱟ ᱥᱴᱟᱭᱤᱞ ᱜᱮ, ᱢᱤᱫᱴᱟᱝ ᱠᱟᱹᱡ ᱱᱟᱭᱟ ᱫᱷᱟᱨᱟ ᱥᱴᱟᱭᱤᱞ᱾ ᱥᱴᱟᱭᱤᱞ ᱫᱚ ᱵᱷᱮᱜᱟᱨ ᱜᱮᱭᱟ, ᱞᱮᱠᱤᱱ ᱱᱩᱭᱟᱜ ᱵᱚᱦᱚᱜ ᱨᱮᱫᱚ ᱯᱮᱦᱞᱤ ᱵᱟᱨ ᱦᱟᱸᱜ᱾ ᱛᱚ ᱚᱱᱠᱟ ᱫᱚ ᱚᱠᱚᱭ ᱠᱚ ᱡᱩᱞᱩᱯ ᱠᱚᱣᱟ ᱡᱟᱦᱟᱸᱭ ᱠᱤ ᱡᱩᱞᱩᱯ ᱵᱟᱠᱚ ᱵᱟᱲᱟᱭᱟ? ᱚᱱᱟᱛᱮ ᱤᱧ ᱡᱩᱞᱩᱯᱮ ᱠᱟᱱᱟ᱾ ᱛᱚ ᱱᱟᱛᱮ ᱨᱮ ᱵᱳᱨᱰ ᱨᱮ ᱵᱮᱱᱟᱜ ᱠᱟᱱᱟ, ᱛᱟᱠᱤ ᱱᱚᱝᱠᱟᱛᱮ ᱩᱵ ᱡᱩᱞᱩᱯᱚᱜ ᱢᱟ ᱯᱩᱨᱟᱹ ᱥᱚᱢᱟᱱ ᱛᱮ᱾ ᱛᱚ ᱦᱩᱭ ᱠᱟᱱᱟ ᱥᱮ? ᱛᱚ ᱧᱮᱞ ᱛᱟᱵᱚᱱ ᱯᱮ᱾ ᱟᱞᱚᱢ ᱞᱟᱸᱫᱟᱭᱟ᱾ ᱢᱟᱱᱮ ᱞᱟᱦᱟ ᱫᱚ ᱵᱚᱰᱟᱨ ᱞᱮ ᱵᱮᱱᱟᱣ ᱮᱫᱟ, ᱤᱱᱟᱹ ᱯᱚᱨᱮ ᱦᱟᱸᱜ ᱱᱚᱝᱠᱟ ᱛᱮᱞᱮ ᱡᱩᱞᱩᱯᱟ ᱦᱟᱸᱜ᱾ ᱢᱟᱱᱮ ᱴᱨᱤᱢᱟᱨ ᱪᱟᱞᱟᱣ ᱫᱚᱧ ᱵᱟᱲᱟᱭ ᱜᱮᱭᱟ, ᱞᱟᱦᱟ ᱱᱚᱝᱠᱟ ᱛᱮ ᱠᱟᱹᱡ ᱵᱚᱰᱟᱨ ᱵᱮᱱᱟᱣ ᱦᱩᱭᱩᱜ ᱠᱟᱱᱟ, ᱛᱟᱠᱤ ᱦᱟᱸᱜ ᱥᱴᱟᱭᱤᱞ ᱫᱷᱟᱨᱟ ᱧᱮᱞᱚᱜ ᱢᱟ᱾ ᱢᱟᱱᱮ ᱵᱚᱰᱟᱨ ᱵᱮᱱᱟᱣ ᱞᱮᱠᱷᱟᱱ ᱫᱚ ᱯᱚᱨᱮᱛᱮ ᱡᱩᱞᱩᱯ ᱨᱮ ᱥᱩᱵᱤᱫᱷᱟ ᱧᱚᱜᱚᱜᱼᱟ ᱢᱤᱫᱴᱟᱝ, ᱚᱱᱮ ᱚᱱᱟ ᱠᱷᱟᱹᱛᱤᱨ ᱜᱮ ᱦᱟᱸᱜ᱾ ᱞᱟᱸᱫᱟ ᱟᱞᱚᱢ ᱞᱟᱸᱫᱟ᱾ ᱵᱟᱠᱷᱟᱱ ᱛᱚ ᱯᱷᱟᱭᱱᱟᱞᱤ ᱟᱞᱮ ᱩᱱᱤ ᱞᱮ ᱦᱮᱭᱟᱨ ᱠᱟᱴ ᱠᱮᱫᱮᱭᱟ ᱟᱨ ᱱᱤᱛᱚᱜ ᱟᱯᱮ ᱠᱚ ᱛᱟᱞᱟᱨᱮ ᱟᱡ ᱤᱧ ᱦᱚᱦᱚᱣᱟᱭ ᱠᱟᱱᱟ, ᱦᱤᱡᱩᱜ ᱢᱮ᱾ ᱛᱚ ᱯᱷᱟᱭᱱᱟᱞ ᱞᱩᱠ ᱟᱹᱞᱤᱧ ᱵᱟᱨ ᱦᱚᱲ ᱨᱮᱭᱟᱜ ᱠᱩᱨᱩᱢᱩᱴᱩ ᱠᱟᱱᱟ᱾ ᱮ, ᱟᱞᱚᱢ ᱥᱟᱵᱤᱧᱟ ᱱᱤᱛᱚᱜ ᱫᱚ᱾ ᱛᱚ ᱱᱚᱛᱮ ᱠᱷᱚᱱ ᱯᱮ ᱧᱮᱞ ᱫᱟᱲᱮᱭᱟᱜᱼᱟ, ᱱᱚᱝᱠᱟ ᱥᱴᱟᱭᱤᱞ ᱜᱮ ᱢᱮᱱᱟᱜᱼᱟ᱾ ᱠᱟᱛᱮ ᱱᱚᱝᱠᱟ ᱢᱮᱱᱟᱜᱼᱟ, ᱱᱚᱛᱮ ᱠᱷᱚᱱ ᱥᱟᱭᱤᱰ ᱵᱷᱤᱭᱩ, ᱱᱚᱣᱟ ᱫᱚ ᱥᱩᱨ ᱦᱤᱡᱩᱜ ᱢᱮ᱾ ᱱᱚᱣᱟ ᱫᱚ ᱥᱟᱭᱤᱰ ᱵᱷᱤᱭᱩ ᱠᱟᱱᱟ, ᱱᱚᱣᱟ ᱫᱚ ᱯᱷᱨᱚᱱᱴ ᱵᱷᱤᱭᱩ, ᱱᱚᱣᱟ ᱢᱤᱫᱴᱟᱝ ᱥᱟᱭᱤᱰ᱾ ᱞᱟᱜᱟᱜ ᱢᱮ᱾ ᱪᱮᱫ ᱠᱚ ᱮᱢᱟᱜ ᱯᱮ? ᱵᱟᱭ ᱜᱟᱱᱚᱜ ᱠᱟᱱᱟ᱾ ᱦᱮᱸ, ᱤᱱᱟᱹ ᱯᱚᱨᱮ ᱱᱚᱣᱟ ᱠᱟᱱᱟ ᱵᱮᱠ ᱞᱩᱠ᱾ ᱵᱟᱫ ᱵᱟᱹᱠᱤ ᱡᱚᱛᱚ ᱱᱟᱯᱟᱭ ᱜᱮᱛᱮ, ᱥᱴᱟᱭᱤᱞ ᱜᱮ ᱧᱮᱞᱚᱜ ᱠᱟᱱᱟ, ᱟᱱᱰᱟᱨ ᱟᱥᱚᱞ ᱞᱮᱠᱟ᱾ ᱛᱚᱵᱮ ᱜᱟᱛᱮ᱾ ᱤᱱᱟᱹᱜ ᱜᱮ? ᱦᱳᱭ, ᱤᱱᱟᱹᱜ ᱜᱮ᱾